ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱟᱨ ᱛᱮᱦᱮᱧ ᱫᱚ ᱢᱤᱫᱴᱟᱝ ᱱᱟᱣᱟ ᱵᱷᱤᱰᱤᱭᱳ ᱛᱮ ᱟᱯᱮ ᱠᱚ ᱛᱟᱞᱟᱨᱤᱧ ᱦᱮᱡ ᱥᱮᱴᱮᱨ ᱮᱱᱟ, ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱᱟᱜ᱾ ᱟᱨ ᱛᱮᱦᱮᱧ ᱫᱚ ᱢᱤᱫᱴᱟᱝ ᱡᱟᱦᱟᱸᱭ ᱫᱚ ᱰᱟᱭᱨᱮᱠᱴᱚᱨ ᱠᱟᱱᱟᱭ, ᱯᱷᱤᱞᱢ ᱮ ᱠᱚᱨᱟᱣ ᱠᱟᱫᱟ, ᱥᱚᱨᱴ ᱯᱷᱤᱞᱢ ᱮ ᱠᱚᱨᱟᱣ ᱠᱟᱫᱟ, ᱮᱞᱵᱟᱢ ᱮ ᱠᱚᱨᱟᱣ ᱠᱟᱫᱟ, ᱩᱱᱤ ᱥᱟᱶᱜᱮ ᱱᱤᱛᱚᱜ ᱢᱤᱫᱴᱟᱝ ᱵᱚᱱ ᱩᱯᱨᱩᱢᱚᱜᱼᱟ᱾ ᱩᱱᱤ ᱫᱚ ᱦᱩᱭᱩᱜ ᱠᱟᱱᱟ ᱢᱟᱱᱚᱛᱟᱱ ᱥᱩᱨᱮᱱᱫᱨᱚ ᱴᱩᱰᱩ, ᱡᱟᱦᱟᱸᱭ ᱫᱚ ᱥᱟᱱᱟᱢ ᱦᱚᱲ ᱜᱮᱵᱚᱱ ᱴᱷᱤᱠᱟᱹᱭᱮᱭᱟ ᱟᱨ ᱵᱟᱲᱟᱭᱮᱭᱟ ᱵᱚᱱ᱾ ᱪᱚᱞᱚ ᱛᱟᱦᱚᱞᱮ ᱩᱱᱤ ᱥᱟᱶ ᱜᱮᱵᱚᱱ ᱩᱯᱨᱩᱢ ᱞᱮᱱᱜᱮ, ᱩᱱᱤᱭᱟᱜ ᱪᱮᱫ ᱪᱮᱫ ᱯᱷᱤᱞᱢ ᱥᱮ ᱪᱮᱫ ᱪᱮᱫ ᱠᱚᱨᱮ ᱮᱠᱴᱚᱨ ᱢᱟᱱᱮ ᱚᱵᱷᱤᱱᱚᱭ ᱠᱟᱫᱟ, ᱚᱱᱟ ᱠᱚᱜᱮ ᱵᱚᱱ ᱧᱮᱞᱟ᱾ ᱟᱨ ᱪᱚᱞᱚ ᱛᱟᱦᱚᱞᱮ ᱧᱮᱞ ᱞᱮᱜᱮ᱾ ᱥᱩᱨᱮᱱᱫᱨᱚ ᱴᱩᱰᱩ, ᱡᱚᱦᱟᱨ ᱜᱮ᱾ ᱡᱚᱦᱟᱨ ᱜᱮ᱾ ᱛᱚ ᱟᱢ ᱱᱚᱜᱼᱚᱭ ᱡᱮ ᱯᱷᱤᱞᱢ ᱟᱨ ᱮᱞᱵᱟᱢ ᱠᱚ ᱱᱩᱱᱟᱹᱜ ᱮᱢ ᱠᱚᱨᱟᱣ ᱠᱟᱫᱟ, ᱛᱚ ᱱᱚᱣᱟ ᱞᱟᱭᱤᱱ ᱨᱮ ᱪᱮᱫ ᱞᱮᱠᱟ ᱠᱟᱛᱮᱢ ᱦᱮᱡ ᱮᱱᱟ? ᱟᱢ ᱯᱨᱚᱛᱷᱚᱢ ᱠᱷᱚᱱᱟᱜ ᱜᱮ ᱛᱤᱱᱟᱹᱜ ᱢᱟᱲᱟᱝ ᱫᱚ ᱦᱟᱸᱜ ᱚᱱᱮ ᱟᱛᱳ ᱠᱚᱨᱮ ᱡᱟᱦᱟᱸ ᱰᱨᱟᱢᱟ ᱠᱚ ᱦᱩᱭᱩᱜ ᱛᱟᱦᱮᱱᱟ, ᱟᱨ ᱠᱷᱟᱥ ᱠᱟᱨ ᱚᱱᱮ ᱯᱚᱱᱰᱤᱛ ᱨᱚᱜᱷᱩᱱᱟᱛᱷ ᱢᱩᱨᱢᱩ ᱩᱱᱤᱭᱟᱜ ᱡᱚᱱᱚᱢ ᱢᱟᱦᱟ ᱫᱤᱱ ᱨᱮ ᱟᱞᱮ ᱵᱟᱜᱽᱵᱮᱲᱟ ᱜᱨᱟᱢ ᱨᱮᱜᱮ ᱰᱨᱟᱢᱟ ᱠᱚ ᱦᱩᱭᱩᱜ ᱛᱟᱦᱮᱱᱟ᱾ ᱛᱚ ᱩᱱ ᱥᱚᱢᱚᱭ ᱚᱱᱟ ᱠᱚ ᱧᱮᱞ ᱠᱟᱛᱮ ᱟᱹᱰᱤ ᱤᱱᱴᱟᱨᱮᱥᱴ ᱵᱚᱞᱚᱭᱮᱱᱟ᱾ ᱟᱨ ᱚᱱᱟ ᱞᱟᱦᱟᱛᱮ ᱤᱱᱴᱟᱨᱮᱥᱴ ᱫᱚ ᱱᱟᱦᱟᱜ ᱡᱟᱦᱟᱸ ᱟᱞᱮ ᱟᱛᱳ ᱨᱮᱜᱮ, ᱟᱞᱮ ᱚᱲᱟᱜ ᱨᱮᱜᱮ ᱴᱤᱵᱷᱤ ᱛᱟᱦᱮᱸ ᱠᱟᱱᱟ᱾ ᱮᱱᱠᱷᱟᱱ ᱡᱟᱦᱟᱸ ᱛᱤᱱᱟᱹᱜ ᱜᱮ ᱫᱚᱨᱥᱚᱠ ᱠᱚ ᱦᱤᱡᱩᱜᱼᱟ, ᱴᱤᱵᱷᱤ ᱠᱚ ᱧᱮᱞᱟ᱾ ᱛᱚ ᱢᱚᱱᱮ ᱦᱩᱭᱩᱜ ᱠᱟᱱ ᱛᱟᱦᱮᱱᱟ ᱥᱮ ᱤᱧ ᱦᱚᱸ ᱡᱩᱫᱤ ᱴᱤᱵᱷᱤ ᱨᱤᱧ ᱧᱮᱞᱚᱜ, ᱮᱱᱠᱷᱟᱱ ᱚᱱᱮ ᱚᱱᱠᱟ ᱧᱮᱞᱤᱧᱟ᱾ ᱟᱨ ᱢᱟᱲᱟᱝ ᱠᱷᱚᱱ ᱜᱮ ᱦᱟᱲᱟᱢᱵᱟ ᱛᱮᱠᱚ ᱟᱠᱚ ᱠᱚ ᱰᱨᱟᱢᱟ ᱵᱟᱲᱟᱭᱟ᱾ ᱟᱫᱚ ᱵᱟᱹᱭ ᱵᱟᱹᱭᱛᱮ ᱢᱟᱱᱮ ᱤᱧᱤᱧ ᱪᱮᱥᱴᱟᱭᱮᱫ ᱜᱮ ᱛᱟᱦᱮᱱ ᱥᱮ ᱪᱤᱠᱟᱹᱛᱮ ᱱᱚᱣᱟ ᱞᱟᱭᱤᱱ ᱨᱤᱧ ᱥᱮᱴᱮᱨᱚᱜᱼᱟ᱾ ᱟᱫᱚ ᱚᱱᱠᱟ ᱚᱱᱠᱟ ᱛᱮᱜᱮ ᱢᱤᱫᱴᱮᱱ ᱥᱤᱲᱤ ᱛᱮᱭᱟᱨ ᱤᱫᱤᱭᱮᱱᱟ᱾ ᱟᱨ ᱯᱨᱚᱛᱷᱚᱢ ᱜᱩᱨᱩ ᱡᱟᱦᱟᱸ ᱞᱮᱠᱟ ᱟᱞᱮ ᱟᱹᱛᱩ ᱢᱟᱹᱡᱷᱤ ᱵᱟᱜᱽᱨᱟᱭ ᱢᱩᱨᱢᱩᱭ ᱛᱟᱦᱮᱸ ᱠᱟᱱᱟ, ᱩᱱᱤ ᱟᱡᱟᱜ ᱰᱨᱟᱢᱟ ᱨᱮ ᱟᱞᱮ ᱰᱟᱱᱥᱟᱨ ᱠᱩᱲᱤ ᱞᱮᱠᱟᱛᱮ, ᱢᱟᱱᱮ ᱠᱚᱲᱟ ᱜᱮ ᱠᱩᱲᱤ ᱛᱟᱦᱮᱱᱟ, ᱟᱫᱚ ᱩᱱ ᱡᱚᱠᱷᱚᱱ ᱠᱩᱲᱤ ᱠᱟᱛᱮ ᱰᱮᱱᱥ ᱞᱤᱧ᱾ ᱟᱨ ᱤᱱᱟᱹ ᱯᱚᱨᱮ ᱵᱟᱹᱭ ᱵᱟᱹᱭᱛᱮ ᱡᱤᱛᱨᱟᱹᱭ ᱫᱟ, ᱟᱨ ᱩᱱᱤ ᱟᱞᱮ ᱛᱷᱤᱭᱮᱴᱟᱨ ᱠᱚᱞᱮ ᱠᱚᱨᱟᱣᱟ᱾ ᱟᱨ ᱱᱤᱛᱚᱝ ᱫᱚ ᱡᱤᱛᱨᱟᱹᱭ ᱫᱟ ᱫᱚ ᱱᱟᱦᱟᱜ ᱱᱮᱥᱱᱟᱞ ᱥᱠᱩᱞ ᱚᱯᱷ ᱰᱨᱟᱢᱟ ᱨᱮᱱ ᱯᱨᱚᱯᱷᱮᱥᱚᱨ ᱦᱩᱭᱱᱟᱭ᱾ ᱟᱨ ᱩᱱᱤᱭᱟᱜ ᱜᱨᱩᱯ ᱨᱮ ᱡᱚᱭᱮᱱ ᱠᱟᱛᱮ ᱟᱹᱰᱤᱜᱟᱱ ᱛᱷᱤᱭᱮᱴᱟᱨ ᱨᱮᱱᱟᱜ ᱟᱨ ᱮᱠᱴᱤᱝ ᱨᱮᱱᱟᱜ ᱜᱮᱭᱟᱱᱤᱧ ᱦᱟᱛᱟᱣ ᱠᱮᱫᱟ᱾ ᱟᱨ ᱤᱱᱟᱹ ᱯᱚᱨᱮ ᱜᱮ ᱫᱚᱥᱨᱚᱛᱷ ᱦᱟᱸᱥᱫᱟ, ᱟᱵᱚ ᱡᱟᱦᱟᱸ ᱥᱟᱱᱛᱟᱲ ᱤᱱᱰᱟᱥᱴᱨᱤ ᱨᱮ ᱯᱨᱚᱛᱷᱚᱢ ᱥᱤᱱᱮᱢᱟᱭ ᱛᱮᱭᱟᱨ ᱠᱮᱫᱟ ᱥᱮᱞᱩᱞᱚᱭᱮᱰ ᱨᱮ, ᱛᱚ ᱩᱱᱠᱤᱱ ᱥᱟᱶ ᱧᱟᱯᱟᱢ ᱦᱩᱭᱮᱱ ᱛᱤᱧᱟ᱾ ᱟᱨ ᱟᱹᱰᱤ ᱥᱩᱡᱳᱜᱽ ᱫᱟᱫᱟ ᱥᱟᱶ ᱡᱟᱦᱟᱸ ᱞᱮᱠᱟ ᱜᱤᱧ ᱡᱩᱲᱟᱹᱣ ᱮᱱᱟ ᱠᱟᱹᱢᱤ ᱨᱮ, ᱟᱹᱠᱤᱱ ᱤᱧᱟᱹᱜ ᱴᱮᱞᱮᱱᱴ ᱧᱮᱞ ᱠᱟᱛᱮ ᱵᱟᱹᱭ ᱵᱟᱹᱭᱛᱮ ᱤᱧᱟᱹᱜ ᱢᱟᱱᱮ ᱤᱧ ᱠᱤᱱ ᱯᱨᱚᱢᱳᱥᱚᱱ ᱤᱫᱤ ᱠᱤᱫᱤᱧᱟ᱾ ᱢᱟᱲᱟᱝ ᱥᱯᱳᱨᱴ ᱵᱚᱭ ᱛᱟᱦᱮᱸ ᱠᱟᱱᱟ, ᱛᱟᱨᱯᱚᱨᱮ ᱰᱟᱱᱥ ᱰᱟᱭᱨᱮᱠᱴᱚᱨ, ᱤᱱᱟᱹ ᱯᱚᱨᱮ ᱦᱤᱨᱳ ᱦᱚᱸ ᱠᱤᱱ ᱪᱟᱱᱥ ᱠᱤᱱ ᱮᱢᱟᱫᱤᱧᱟ᱾ ᱛᱚ ᱱᱚᱝᱠᱟ ᱱᱚᱝᱠᱟ ᱠᱟᱛᱮ ᱚᱱᱟ ᱤᱱᱰᱟᱥᱴᱨᱤ ᱨᱮ ᱤᱧᱤᱧ ᱦᱮᱡ ᱤᱫᱤᱭᱮᱱᱟ᱾ ᱟᱨ ᱱᱚᱣᱟᱧ ᱵᱟᱲᱟᱭ ᱞᱮᱫᱼᱟ ᱥᱮ ᱤᱧ ᱡᱟᱦᱟᱸ ᱤᱱᱴᱟᱨᱮᱥᱴ ᱚᱱᱟ ᱡᱩᱫᱤ ᱥᱟᱹᱨᱤ ᱢᱚᱱᱮ ᱛᱮ ᱛᱟᱦᱮᱱᱟ ᱡᱟᱦᱟᱸ ᱠᱟᱹᱢᱤ ᱨᱮᱜᱮ, ᱮᱱᱠᱷᱟᱱ ᱚᱱᱟ ᱠᱟᱹᱢᱤ ᱫᱚ ᱢᱤᱫ ᱫᱤᱱ ᱵᱟᱝ ᱢᱤᱫ ᱫᱤᱱ ᱫᱚ ᱥᱟᱹᱨᱤ ᱜᱮᱭᱟ᱾ ᱥᱟᱠᱥᱮᱥᱚᱜ ᱜᱮᱭᱟ᱾ ᱦᱮᱸ᱾ ᱟᱨ ᱛᱟᱦᱚᱞᱮ ᱱᱤᱛᱚᱜ ᱫᱚ ᱪᱮᱫ ᱮᱢ ᱪᱤᱠᱟᱹᱭᱟ? ᱥᱩᱫᱷᱩ ᱯᱷᱤᱞᱢ ᱨᱮᱜᱮᱢ ᱠᱟᱹᱢᱤ ᱠᱟᱱᱟ ᱥᱮ ᱟᱨᱦᱚᱸ ᱚᱱᱠᱟᱱ ᱡᱟᱦᱟᱱᱟᱜ ᱮᱴᱟᱜ ᱤᱭᱟᱹ ᱢᱮᱱᱟᱜ ᱛᱟᱢᱟ? ᱦᱳᱭ, ᱚᱱᱠᱟ ᱫᱚ ᱯᱷᱩᱞ ᱴᱟᱭᱤᱢ ᱫᱚ ᱤᱧᱟᱹᱜ ᱫᱚ ᱦᱟᱸᱜ ᱱᱚᱣᱟ ᱜᱮ ᱯᱨᱚᱯᱷᱮᱥᱚᱱ ᱠᱟᱱᱟ᱾ ᱞᱮᱠᱤᱱ ᱟᱨᱚ ᱤᱧᱟᱹᱜ ᱢᱤᱫᱴᱮᱱ ᱠᱟᱹᱢᱤ ᱢᱮᱱᱟᱜᱼᱟ ᱚᱞ ᱤᱱᱰᱤᱭᱟ ᱨᱮᱰᱤᱭᱳ ᱨᱮ᱾ ᱟᱪᱪᱷᱟ᱾ ᱚᱸᱰᱮ ᱤᱧ ᱠᱮᱡᱩᱣᱟᱞ ᱟᱱᱟᱣᱩᱱᱥᱟᱨ, ᱟᱨ ᱱᱚᱸᱰᱮ ᱫᱚ ᱱᱟᱦᱟᱜ ᱤᱧ ᱤᱧᱟᱹᱜ ᱠᱨᱤᱥᱤ ᱡᱚᱜᱚᱛ ᱠᱟᱨᱭᱚᱠᱨᱚᱢ, ᱞᱳᱠ ᱜᱤᱛ, ᱱᱚᱣᱟ ᱠᱟᱹᱢᱤ ᱠᱚ ᱤᱧ ᱟᱠᱟᱥᱵᱟᱬᱤ ᱨᱮ ᱤᱧᱟᱹᱜ ᱯᱨᱳᱜᱨᱟᱢ ᱦᱤᱡᱩᱜᱼᱟ᱾ ᱟᱨ ᱛᱟᱦᱚᱞᱮ ᱱᱚᱜᱼᱚᱭ ᱜᱟᱞᱣᱟᱱ ᱢᱤᱫᱴᱟᱝ ᱯᱷᱤᱞᱢ ᱠᱟᱱᱟ ᱛᱚ, ᱦᱳᱭ᱾ ᱚᱱᱟ ᱡᱮᱢ ᱠᱚᱨᱟᱣ ᱠᱟᱫᱟ, ᱚᱱᱟ ᱫᱚ ᱨᱤᱞᱤᱡᱽ ᱠᱟᱱᱟ ᱥᱮ ᱟᱹᱣᱨᱤᱭᱟᱜᱼᱟ ᱱᱤᱛᱚᱜ ᱦᱚᱸ? ᱥᱮ ᱤᱭᱩᱴᱤᱭᱩᱵ ᱨᱮ ᱫᱚᱞᱮ ᱧᱮᱞ ᱠᱟᱫᱟ? ᱦᱳᱭ, ᱱᱚᱣᱟ ᱯᱷᱤᱞᱢ ᱫᱚ ᱱᱟᱦᱟᱜ ᱟᱵᱚ ᱢᱮᱱᱠᱷᱟᱱ ᱫᱚ ᱥᱟᱱᱛᱟᱲ ᱥᱤᱱᱮᱢᱟ ᱡᱚᱜᱚᱛ ᱨᱮ ᱱᱟᱦᱟᱜ ᱯᱨᱚᱛᱷᱚᱢ ᱢᱟᱨᱟᱝ ᱵᱟᱡᱮᱴ ᱛᱮ ᱛᱮᱭᱟᱨ ᱟᱠᱟᱱ ᱥᱤᱱᱮᱢᱟ ᱠᱟᱱᱟ᱾ ᱟᱨ ᱡᱟᱦᱟᱸ ᱞᱮᱠᱟᱛᱮ ᱱᱚᱣᱟ ᱫᱚ ᱟᱵᱚ ᱥᱟᱱᱛᱟᱲ ᱨᱮ ᱢᱤᱫᱴᱟᱝ ᱠᱚᱲᱟ ᱛᱟᱵᱚᱭ ᱵᱚᱸᱜᱟ ᱛᱟᱞᱟᱭᱮᱱᱟ, ᱤᱱᱰᱤᱭᱟ ᱟᱨ ᱪᱟᱭᱱᱟ ᱡᱟᱦᱟᱸ ᱛᱩᱯᱩᱫ ᱦᱩᱭᱮᱱᱟ, ᱚᱱᱟ ᱨᱮᱜᱮ ᱱᱚᱰᱮ ᱵᱟᱨᱟᱜᱚᱲᱟ ᱨᱤᱱᱤᱡ ᱠᱟᱱᱟᱭ ᱛᱟᱵᱚ ᱠᱟᱸᱥᱟᱯᱷᱩᱞᱤ ᱟᱹᱛᱩ ᱜᱚᱱᱮᱥ ᱦᱟᱸᱥᱫᱟ᱾ ᱛᱚ ᱩᱱᱤᱭᱟᱜ ᱯᱩᱨᱟᱹ ᱞᱟᱭᱤᱯᱷ ᱥᱴᱳᱨᱤ ᱟᱹᱜᱩ ᱠᱟᱛᱮ ᱱᱚᱣᱟ ᱥᱤᱱᱮᱢᱟ ᱨᱮᱫᱚᱧ ᱥᱟᱡᱟᱣ ᱟᱠᱟᱫᱼᱟ᱾ ᱟᱨ ᱪᱮᱫ ᱞᱮᱠᱟ ᱤᱱᱰᱤᱭᱟ ᱟᱨ ᱪᱟᱭᱱᱟ ᱛᱟᱞᱟᱨᱮ ᱞᱟᱹᱲᱦᱟᱹᱭ ᱦᱩᱭ ᱞᱮᱱᱟ, ᱚᱱᱟ ᱠᱚᱦᱚᱸ ᱡᱚᱛᱚᱧ ᱥᱟᱡᱟᱣ ᱟᱠᱟᱫᱼᱟ᱾ ᱟᱨ ᱵᱮᱥ ᱵᱩᱡᱷᱟᱹᱜ ᱠᱟᱱᱟ ᱡᱮ ᱱᱚᱣᱟ ᱯᱷᱤᱞᱢ ᱱᱤᱛ ᱞᱮ ᱨᱤᱞᱤᱡᱽ ᱠᱮᱜᱼᱟ ᱟᱨ ᱚᱱᱟ ᱡᱚᱛᱚ ᱫᱚᱨᱥᱚᱠ ᱠᱚ ᱟᱹᱰᱤ ᱠᱚ ᱠᱩᱥᱤᱭᱟᱜ ᱠᱟᱱᱟ᱾ ᱦᱮᱸ, ᱟᱹᱰᱤ ᱠᱩᱥᱤ, ᱢᱟᱱᱮ ᱟᱹᱰᱤ ᱵᱮᱥ ᱦᱩᱭ ᱠᱟᱱᱟ ᱱᱚᱣᱟ ᱯᱷᱤᱞᱢ᱾ ᱥᱟᱱᱟᱢ ᱦᱚᱲ ᱜᱮ ᱧᱮᱞ ᱛᱟᱵᱚᱱ ᱯᱮ ᱱᱚᱣᱟ ᱯᱷᱤᱞᱢ᱾ ᱢᱟᱱᱮ ᱟᱹᱰᱤ, ᱢᱟᱱᱮ ᱟᱵᱚ ᱡᱮ ᱪᱮᱫ ᱞᱮᱠᱟ ᱠᱟᱛᱮ ᱠᱚ ᱤᱭᱟᱹ ᱠᱟᱜ ᱵᱚᱱᱟ, ᱚᱱᱟ ᱠᱚᱨᱮ ᱡᱷᱚᱛᱚ ᱢᱮᱱᱟᱜᱼᱟ᱾ ᱟᱨ ᱧᱮᱞ ᱛᱟᱵᱚᱱ ᱯᱮ ᱡᱚᱛᱚ᱾ ᱟᱨ ᱛᱟᱦᱚᱞᱮ ᱛᱤᱱᱟᱹᱜ ᱜᱟᱱ ᱟᱢ ᱱᱚᱣᱟ ᱮᱞᱵᱟᱢ ᱥᱮ ᱱᱚᱣᱟ ᱯᱷᱤᱞᱢ ᱮᱢ ᱠᱚᱨᱟᱣ ᱠᱟᱫᱟ, ᱛᱤᱱᱟᱹᱜ ᱜᱟᱱ? ᱮᱞᱵᱟᱢ ᱨᱮᱱᱟᱜ ᱢᱟ ᱦᱤᱥᱟᱹᱵ ᱵᱟᱹᱧ ᱧᱟᱢᱮᱜᱼᱟ ᱱᱟᱦᱟᱜ᱾ ᱮᱱᱨᱮᱦᱚᱸ ᱵᱟᱭᱳᱰᱟᱴᱟ ᱨᱮ ᱠᱟᱹᱴᱤᱡ ᱧᱮᱞ ᱠᱟᱛᱮ ᱤᱧ ᱧᱮᱞ ᱞᱮᱫ ᱛᱟᱦᱮᱱᱟ ᱡᱮ, ᱦᱳᱭ, 500 ᱠᱷᱚᱱ ᱯᱞᱟᱥ ᱟᱠᱟᱱᱟ ᱱᱟᱦᱟᱜ᱾ ᱟᱨ ᱥᱤᱱᱮᱢᱟ ᱫᱚ ᱠᱚᱢ ᱥᱮ ᱠᱚᱢ 15ᱴᱤ ᱜᱟᱱ ᱦᱩᱭᱱᱟ ᱯᱷᱤᱪᱟᱨ ᱯᱷᱤᱞᱢ, ᱟᱨ ᱥᱚᱨᱴ ᱯᱷᱤᱞᱢ ᱫᱚ ᱢᱚᱴᱟᱢᱩᱴᱤ 50ᱴᱤ ᱜᱟᱱ ᱦᱩᱭᱱᱟ᱾ ᱟᱪᱪᱷᱟ, ᱟᱨ ᱤᱭᱟᱹ, ᱢᱟᱱᱮ ᱥᱮᱨᱮᱧ ᱠᱚᱫᱚ ᱵᱟᱢ, ᱢᱤᱫᱴᱟᱝ ᱥᱮᱨᱮᱧ ᱜᱮ ᱢᱟᱱᱮ, ᱟᱫᱚ ᱤᱧ ᱫᱚ ᱥᱤᱝᱜᱟᱨ ᱢᱟ ᱵᱟᱝ ᱠᱟᱹᱱᱟᱹᱧ᱾ ᱦᱮᱸ, ᱵᱟᱝ᱾ ᱡᱟᱦᱟᱸ ᱜᱮ ᱥᱤᱝᱜᱟᱨ ᱠᱚ ᱥᱮᱨᱮᱧᱟ, ᱚᱱᱟ ᱟᱞᱮ ᱠᱷᱟᱹᱞᱤ ᱞᱤᱯᱥᱤᱝ ᱞᱮ ᱮᱢᱟ᱾ ᱢᱤᱫ ᱫᱷᱟᱣ ᱟᱹᱰᱤ ᱠᱚ ᱵᱚᱲᱦᱮ ᱠᱤᱫᱤᱧᱟ, ᱥᱴᱮᱡᱽ ᱯᱨᱳᱜᱨᱟᱢ ᱠᱚ ᱤᱫᱤ ᱠᱟᱫᱤᱧᱟ ᱥᱮᱨᱮᱧ ᱞᱟᱹᱜᱤᱫ ᱛᱮ᱾ ᱟᱫᱚᱧ ᱢᱮᱛᱟ ᱠᱚᱣᱟ, "ᱟᱞᱚᱯᱮ ᱥᱮᱨᱮᱧ ᱦᱚᱪᱚᱭᱤᱧᱟ, ᱵᱟᱝᱠᱷᱟᱱ ᱦᱟᱸᱜ ᱡᱟᱦᱟᱸ ᱛᱤᱱᱟᱹᱜ ᱫᱚᱨᱥᱚᱠ ᱡᱚᱛᱚ ᱧᱤᱨ ᱟᱠᱚ᱾" ᱛᱟᱦᱚᱞᱮ ᱟᱢᱟᱜ ᱚᱲᱟᱜ ᱫᱚ ᱚᱠᱟᱨᱮ? ᱚᱲᱟᱜ ᱫᱚ ᱱᱚᱰᱮ ᱡᱷᱟᱲᱠᱷᱚᱸᱰ ᱟᱨ ᱡᱟᱢᱥᱮᱫᱽᱯᱩᱨ ᱵᱟᱨᱵᱮᱲᱟ᱾ ᱵᱟᱨᱵᱮᱲᱟ᱾ ᱛᱟᱦᱚᱞᱮ ᱚᱲᱟᱜ ᱨᱮ ᱟᱭᱳ ᱵᱟᱵᱟ ᱟᱨ ᱵᱤᱴᱤ ᱛᱟᱠᱚ, ᱢᱟᱹᱭ ᱛᱟᱠᱚ᱾ ᱚᱱᱠᱟ ᱟᱞᱮ ᱥᱩᱴᱤᱝ ᱨᱮᱱᱟᱜ ᱫᱚ ᱦᱟᱸᱜ ᱯᱷᱤᱠᱥ ᱵᱟᱭ ᱛᱟᱦᱮᱱᱟ᱾ ᱚᱠᱟ ᱥᱤᱱᱮᱢᱟ ᱪᱮ ᱮᱞᱵᱟᱢ ᱨᱮᱱᱟᱜ ᱪᱮᱫ ᱞᱳᱠᱮᱥᱚᱱ ᱨᱮᱱᱟᱜ ᱰᱤᱢᱟᱱᱰ, ᱡᱟᱦᱟᱸ ᱞᱮᱠᱟ ᱜᱟᱞᱣᱟᱱ ᱵᱮᱨᱤᱧ ᱛᱮᱭᱟᱨ ᱞᱮᱜᱼᱟ, ᱱᱚᱰᱮᱱᱟᱜ ᱰᱤᱢᱟᱱᱰ ᱛᱟᱦᱮᱸ ᱠᱟᱱᱟ ᱜᱟᱞᱣᱟᱱ ᱜᱷᱟᱴᱤ, ᱥᱟᱶᱛᱮ ᱞᱟᱫᱟᱠᱷ, ᱢᱟᱱᱮ ᱟᱹᱰᱤ ᱜᱟᱱ ᱚᱱᱠᱟᱱ ᱡᱟᱭᱜᱟ᱾ ᱟᱫᱚ ᱱᱤᱛᱚᱝ ᱠᱚᱢᱯᱤᱭᱩᱴᱟᱨ ᱡᱚᱜᱚᱛ ᱩᱱᱟᱹᱜ ᱰᱮᱵᱷᱞᱚᱯ ᱟᱠᱟᱫᱼᱟ, ᱚᱱᱟ ᱡᱟᱭᱜᱟ ᱵᱟᱝ ᱪᱟᱞᱟᱣ ᱠᱟᱛᱮ ᱦᱚᱸ ᱟᱹᱰᱤ ᱜᱟᱱ ᱡᱤᱱᱤᱥ ᱤᱧ ᱤᱭᱟᱹ ᱫᱟᱲᱮᱭᱟᱜᱼᱟ᱾ ᱞᱮᱠᱤᱱ ᱤᱧ ᱪᱮᱥᱴᱟᱭᱮᱫ ᱛᱟᱦᱮᱱᱟ ᱥᱮ ᱨᱤᱭᱮᱞ ᱡᱤᱱᱤᱥ ᱜᱤᱧ ᱩᱫᱩᱜ, ᱡᱟᱦᱟᱸ ᱞᱮᱠᱟ ᱯᱩᱨᱤ ᱨᱮ ᱨᱤᱭᱮᱞ ᱨᱮ ᱥᱚᱴ ᱠᱮᱫᱟ, ᱠᱤᱪᱷᱩ ᱞᱟᱫᱟᱠᱷ ᱨᱮᱱᱟᱜ ᱥᱚᱴ ᱠᱚ ᱢᱮᱱᱟᱜᱼᱟ᱾ ᱱᱚᱝᱠᱟ ᱠᱟᱛᱮ ᱠᱷᱟᱹᱞᱤ ᱮᱠᱫᱚᱢ ᱜᱟᱞᱣᱟᱱ ᱜᱷᱟᱴᱤ ᱨᱮ ᱵᱟᱹᱧ ᱥᱩᱴᱤᱝ ᱫᱟᱲᱮᱭᱟᱫᱟ, ᱪᱮᱫᱟᱜ ᱥᱮ ᱜᱟᱞᱣᱟᱱ ᱜᱷᱟᱴᱤ ᱨᱮ ᱥᱩᱴᱤᱝ ᱢᱟᱱᱮ ᱫᱚ ᱚᱸᱰᱮ ᱟᱹᱰᱤ ᱜᱟᱱ ᱥᱤᱠᱩᱨᱤᱴᱤ ᱯᱟᱨᱯᱟᱥ, ᱢᱟᱱᱮ ᱟᱨᱢᱤ ᱵᱟᱠᱚ ᱮᱞᱟᱣᱮᱫ ᱛᱟᱦᱮᱱᱟ᱾ ᱚᱸᱰᱮ ᱯᱟᱨᱢᱤᱥᱚᱱ ᱦᱟᱛᱟᱣ ᱨᱮᱱᱟᱜ ᱟᱹᱰᱤ ᱪᱮᱥᱴᱟ ᱞᱮᱫᱼᱟ᱾ ᱞᱮᱠᱤᱱ ᱚᱱᱟ ᱯᱩᱨᱟᱹ ᱜᱟᱞᱣᱟᱱ ᱜᱷᱟᱴᱤ ᱞᱮᱠᱟᱜᱮ ᱯᱩᱨᱟᱹ ᱥᱤᱱ ᱤᱧ ᱠᱨᱤᱭᱮᱴ ᱠᱮᱜᱼᱟ᱾ ᱟᱨ ᱚᱱᱮ ᱡᱟᱦᱟᱸ ᱠᱚᱢᱯᱤᱭᱩᱴᱟᱨ ᱜᱨᱟᱯᱷᱤᱠ ᱛᱮ ᱧᱮᱞᱚᱜ ᱠᱟᱱᱟ, ᱟᱯᱮ ᱯᱮ ᱧᱮᱞᱟ ᱥᱮ ᱜᱟᱞᱣᱟᱱ ᱜᱷᱟᱴᱤ ᱨᱮᱜᱮ ᱠᱚ ᱛᱩᱯᱩᱫ ᱠᱟᱱᱟ, ᱥᱮ ᱚᱸᱰᱮ ᱜᱮ ᱡᱟᱦᱟᱸ ᱞᱟᱹᱲᱦᱟᱹᱭ ᱦᱩᱭᱱᱟ ᱤᱱᱰᱤᱭᱟ ᱪᱟᱭᱱᱟ᱾ ᱟᱨ ᱚᱱᱟ ᱡᱚᱠᱷᱚᱱ ᱚᱱᱟ ᱯᱮ ᱥᱩᱴᱤᱝ ᱠᱮᱫᱟ, ᱩᱱ ᱥᱚᱢᱚᱭ ᱫᱚ ᱯᱩᱨᱟᱹ ᱟᱵᱚ ᱥᱟᱱᱛᱟᱲᱤ ᱢᱩᱵᱷᱤ ᱠᱚ ᱤᱭᱟᱹ ᱠᱟᱫᱟ? ᱵᱟᱝ, ᱡᱟᱦᱟᱸ ᱞᱮᱠᱟ ᱟᱵᱚ ᱤᱱᱰᱤᱭᱟ ᱨᱮᱱ ᱢᱟ ᱵᱟᱲᱟᱭ ᱜᱮᱭᱟᱵᱤᱱ, ᱟᱹᱰᱤ ᱜᱟᱱ ᱢᱮᱱᱟᱜ ᱠᱚᱣᱟ ᱦᱤᱱᱫᱩ, ᱢᱩᱥᱞᱤᱢ, ᱥᱤᱠᱷ, ᱤᱥᱟᱭ᱾ ᱚᱸᱰᱮ ᱯᱟᱧᱡᱟᱵᱤ ᱦᱚᱲ ᱦᱚᱸᱠᱚ ᱛᱟᱦᱮᱸ ᱠᱟᱱᱟ᱾ ᱟᱵᱚ ᱥᱟᱱᱛᱟᱲ ᱱᱟᱱᱫᱩᱨᱟᱢ ᱥᱚᱨᱮᱱ, ᱡᱟᱦᱟᱸᱭ ᱠᱤ ᱩᱲᱤᱥᱥᱟ ᱨᱮᱱ, ᱩᱱᱠᱤᱱ ᱠᱤᱱ ᱵᱚᱸᱜᱟ ᱛᱟᱞᱟ ᱞᱮᱱᱟ᱾ ᱟᱨ ᱟᱵᱚ ᱵᱤᱦᱟᱨ ᱨᱮᱱ ᱡᱟᱦᱟᱸᱭ ᱚᱸᱰᱮ ᱠᱚ ᱯᱨᱚᱛᱛᱚᱠᱫᱚᱨᱥᱤ ᱵᱟᱝᱟ, ᱡᱟᱦᱟᱸᱭ ᱠᱚ ᱜᱚᱡ ᱵᱟᱧᱪᱟᱣ ᱮᱱᱟ, ᱩᱱᱠᱩ ᱴᱷᱮᱱ ᱠᱷᱚᱱ ᱜᱮ ᱱᱚᱣᱟ ᱠᱟᱹᱦᱱᱤ ᱫᱚᱞᱤᱧ, ᱢᱟᱱᱮ ᱠᱟᱛᱷᱟ ᱫᱚᱞᱤᱧ ᱟᱸᱡᱚᱢ ᱠᱮᱜᱼᱟ᱾ ᱛᱚᱵᱮ ᱚᱱᱟ ᱠᱟᱛᱷᱟ ᱟᱸᱡᱚᱢ ᱠᱟᱛᱮ ᱜᱮ ᱚᱱᱠᱟ ᱜᱮᱞᱤᱧ ᱜᱟᱵᱟᱣ ᱠᱮᱜᱼᱟ ᱠᱟᱹᱦᱱᱤ ᱴᱟᱜ᱾ ᱟᱪᱪᱷᱟ, ᱚᱱᱟ ᱫᱚ ᱟᱹᱵᱤᱱ ᱜᱮᱵᱤᱱ ᱚᱞ ᱞᱮᱫᱟ? ᱦᱳᱭ, ᱚᱱᱟ ᱥᱤᱱᱮᱢᱟ ᱫᱚ ᱦᱟᱸᱜ ᱢᱟᱱᱮ ᱥᱠᱨᱤᱱ ᱯᱞᱮ ᱟᱨ ᱟᱞᱟᱜᱽ ᱟᱞᱟᱜᱽ ᱰᱤᱯᱟᱨᱴ ᱢᱮᱱᱟᱜᱼᱟ᱾ ᱟᱪᱪᱷᱟ᱾ ᱞᱮᱠᱤᱱ ᱟᱥᱚᱞ ᱡᱤᱱᱤᱥᱴᱟ ᱫᱚ ᱤᱧ ᱜᱤᱧ ᱚᱞ ᱠᱮᱜᱼᱟ, ᱪᱮᱫᱟᱜ ᱥᱮ ᱴᱳᱴᱟᱞ ᱨᱤᱥᱟᱨᱪ ᱨᱮ ᱤᱧᱤᱧ ᱧᱟᱢ ᱠᱮᱜᱼᱟ᱾ ᱟᱪᱪᱷᱟ᱾ ᱤᱱᱟᱹ ᱯᱚᱨᱮ ᱤᱧᱤᱡ ᱨᱟᱭᱴᱟᱨ ᱢᱮᱱᱟᱭᱟ, ᱩᱱᱤ ᱢᱟᱱᱮ ᱞᱟᱹᱭ ᱤᱫᱤᱭᱟᱫᱮᱭᱟ, ᱚᱱᱠᱟ ᱟᱡ ᱮ ᱥᱟᱡᱟᱣ ᱤᱫᱤ ᱠᱮᱜᱼᱟ᱾ ᱟᱨ ᱥᱟᱶᱛᱮ ᱡᱟᱦᱟᱸᱭ ᱰᱟᱭᱞᱚᱜ ᱠᱚ ᱚᱞᱟ, ᱟᱨ ᱟᱞᱮ ᱥᱩᱴᱤᱝ ᱞᱮ ᱟᱬᱜᱚᱱᱟ ᱥᱮ, ᱛᱚ ᱚᱸᱰᱮ ᱯᱷᱟᱭᱱᱟᱞ ᱤᱧ ᱚᱞ ᱦᱩᱭᱩᱜ ᱛᱤᱧᱟ ᱥᱮ, ᱱᱚᱰᱮ ᱛᱮᱦᱮᱧ ᱫᱚ ᱱᱚᱝᱠᱟ ᱵᱚ ᱥᱩᱴᱤᱝᱟ, ᱱᱚᱣᱟ ᱵᱚ ᱠᱚᱨᱟᱣᱟ, ᱚᱱᱟ ᱢᱟᱱᱮ ᱥᱠᱨᱤᱱ ᱯᱞᱮ ᱠᱚ ᱢᱮᱱᱟ᱾ ᱛᱚ ᱚᱱᱟ ᱥᱠᱨᱤᱱ ᱯᱞᱮ ᱟᱨ ᱰᱟᱭᱨᱮᱠᱥᱚᱱ ᱤᱧᱤᱧ ᱠᱚᱨᱟᱣ ᱠᱮᱜᱼᱟ᱾ ᱟᱨ ᱪᱮᱫ ᱞᱮᱠᱟ ᱵᱚ ᱵᱮᱥ ᱛᱮᱵᱚ ᱩᱫᱩᱜ ᱫᱟᱲᱮᱭᱟᱠᱚᱣᱟ ᱫᱚᱨᱥᱚᱠ, ᱚᱱᱟ᱾ ᱜᱚᱝᱜᱟ ᱨᱟᱱᱤ ᱛᱷᱟᱯᱟ ᱫᱚ ᱵᱮᱥ ᱮ ᱦᱩᱭ ᱠᱟᱱᱟ᱾ ᱦᱳᱭ, ᱩᱱᱤ ᱜᱮ ᱱᱟᱦᱟᱜ ᱢᱮᱱᱠᱷᱟᱱᱤᱧ ᱜᱚᱝᱜᱟ ᱨᱟᱱᱤ ᱛᱷᱟᱯᱟ ᱟᱨ ᱫᱚᱥᱚᱨᱚᱛᱷ ᱦᱟᱸᱥᱫᱟ, ᱟᱹᱠᱤᱱ ᱜᱮ ᱤᱧ ᱫᱚ ᱢᱟᱱᱮ ᱯᱨᱚᱛᱷᱚᱢ ᱵᱟᱨ ᱦᱤᱨᱳᱣᱟᱜ ᱪᱟᱱᱥ ᱠᱤᱱ ᱮᱢᱟᱫᱤᱧᱟ᱾ ᱟᱨ ᱤᱧ ᱫᱚ ᱦᱤᱨᱳ ᱢᱮᱱᱛᱮ ᱫᱚ ᱟᱥᱟ ᱫᱚ ᱵᱟᱭ ᱛᱟᱦᱮᱸ ᱠᱟᱱᱟ᱾ ᱤᱧ ᱢᱟ ᱢᱟᱱᱮ ᱢᱚᱱᱮ ᱨᱮ ᱰᱟᱭᱨᱮᱠᱥᱚᱱ ᱜᱮ ᱟᱹᱰᱤ ᱮᱦᱚᱵ ᱠᱷᱚᱱ ᱜᱮ ᱤᱧᱟᱹᱜ ᱫᱚ ᱛᱟᱦᱮᱸ ᱠᱟᱱᱟ, ᱪᱮ ᱤᱧ ᱰᱟᱭᱨᱮᱠᱥᱚᱱ ᱤᱧ᱾ ᱟᱪᱪᱷᱟ, ᱱᱚᱜᱼᱚᱭ ᱚᱵᱷᱤᱱᱚᱭ, ᱱᱚᱣᱟ ᱡᱟᱦᱟᱸ ᱤᱭᱟᱹ ᱪᱮᱫ ᱞᱮᱫᱟ ᱵᱤᱱ, ᱛᱚ ᱱᱚᱣᱟ ᱫᱚ ᱟᱵᱚᱨᱮᱱ ᱜᱩᱨᱩ ᱥᱮ ᱚᱱᱠᱟ ᱡᱟᱦᱟᱸ ᱠᱚ ᱛᱟᱦᱮᱸ ᱠᱟᱱᱟ? ᱦᱮᱸ, ᱚᱱᱮᱧ ᱞᱟᱹᱭ ᱠᱮᱫ, ᱮᱛᱚᱦᱚᱵ ᱜᱩᱨᱩ ᱤᱧ ᱢᱟᱹᱡᱷᱤ ᱵᱟᱵᱟ ᱡᱟᱦᱟᱸᱭ ᱵᱟᱜᱽᱨᱟᱭ ᱢᱩᱨᱢᱩ, ᱟᱪᱪᱷᱟ᱾ ᱟᱞᱮ ᱟᱹᱛᱩ ᱨᱤᱱᱤᱡ ᱜᱮ᱾ ᱟᱹᱛᱩ ᱨᱤᱱᱤᱡ᱾ ᱦᱮᱸ, ᱟᱹᱛᱩ ᱨᱤᱱᱤᱡ ᱜᱮ᱾ ᱢᱟᱱᱮ ᱚᱱᱮ ᱱᱟᱦᱟᱜ ᱤᱧ ᱮᱠᱴᱩ ᱯᱞᱮᱴᱯᱷᱚᱨᱢ ᱤᱧ ᱧᱟᱢ ᱠᱮᱜᱼᱟ ᱰᱨᱟᱢᱟ ᱨᱮ, ᱢᱤᱫᱴᱮᱱ ᱠᱩᱲᱤᱭᱟᱜ ᱵᱮᱥ ᱠᱟᱛᱮ ᱞᱮ ᱰᱟᱱᱥ ᱠᱮᱜᱼᱟ᱾ ᱤᱱᱟᱹ ᱯᱚᱨᱮ ᱡᱤᱛᱨᱟᱹᱭ ᱦᱟᱸᱥᱫᱟ, ᱟᱨ ᱥᱟᱶᱛᱮ ᱤᱱᱟᱹ ᱯᱷᱤᱞᱢ ᱡᱚᱜᱚᱛ ᱨᱮ ᱫᱚᱥᱨᱚᱛᱷ ᱦᱟᱸᱥᱫᱟ, ᱟᱨ ᱛᱷᱤᱭᱮᱴᱟᱨ ᱡᱚᱜᱚᱛ ᱨᱮ ᱢᱮᱱᱟᱜ ᱠᱚᱣᱟ ᱥᱤᱵᱞᱟᱞ ᱥᱟᱨ, ᱱᱤᱡᱟᱢ ᱥᱟᱨ, ᱢᱟᱱᱮ ᱟᱹᱰᱤ ᱜᱟᱱ ᱦᱚᱲᱟᱜ᱾ ᱟᱨ ᱤᱧᱟᱹᱜ ᱪᱮᱫ ᱛᱟᱦᱮᱸ ᱠᱟᱱᱟ ᱥᱮ, ᱤᱧ ᱵᱟᱲᱟᱭᱟᱹᱧ ᱡᱮ ᱥᱤᱱᱮᱢᱟ ᱞᱟᱭᱤᱱ ᱨᱮᱫᱚ ᱡᱩᱫᱤᱢ ᱪᱮᱫ ᱞᱟᱹᱜᱤᱫ ᱮᱢ ᱪᱟᱞᱟᱜᱼᱟ, ᱛᱚ ᱢᱩᱢᱵᱟᱭ ᱨᱮ ᱫᱚᱢᱮ ᱯᱩᱭᱥᱟᱹ ᱞᱟᱜᱟᱜᱼᱟ, ᱞᱟᱠᱷ ᱴᱟᱠᱟ ᱢᱟᱱᱮ ᱯᱷᱤᱥ ᱞᱟᱜᱟᱜᱼᱟ᱾ ᱟᱨ ᱯᱷᱤᱞᱢ ᱨᱮᱫᱚ ᱟᱵᱚᱣᱟᱜ ᱠᱟᱞᱪᱟᱨ ᱵᱟᱝ ᱠᱟᱱᱟ᱾ ᱦᱳᱭ, ᱢᱟᱱᱮ ᱟᱹᱵᱤᱱ ᱡᱟᱦᱟᱱᱟᱜ ᱜᱮ ᱪᱮᱫᱚᱜ ᱵᱤᱱ ᱪᱟᱞᱟᱜᱼᱟ, ᱟᱹᱰᱤ ᱜᱟᱱ ᱯᱷᱤᱥ, ᱢᱟᱱᱮ ᱤᱧᱡᱤᱱᱤᱭᱟᱨ, ᱰᱟᱠᱛᱚᱨ ᱞᱮᱠᱟᱜᱮ ᱱᱚᱰᱮ ᱦᱚᱸ ᱱᱚᱣᱟ ᱡᱩᱫᱤ ᱪᱮᱫ ᱨᱮᱱᱟᱜ ᱵᱤᱱ ᱨᱤᱠᱟᱹᱭᱟ, ᱮᱱᱠᱷᱟᱱ ᱟᱹᱰᱤ ᱯᱩᱭᱥᱟᱹ ᱞᱟᱜᱟᱜᱼᱟ᱾ ᱤᱧ ᱪᱮᱠᱟ ᱠᱮᱜᱼᱟᱹᱧ ᱥᱮ ᱱᱚᱣᱟ ᱞᱟᱭᱤᱱ ᱨᱮ ᱡᱟᱦᱟᱸᱭ ᱜᱮ ᱢᱮᱱᱟᱜ ᱠᱚ, ᱩᱱᱠᱩ ᱥᱟᱶ ᱤᱧ ᱠᱟᱹᱢᱤ ᱤᱫᱤ ᱠᱮᱜᱼᱟ᱾ ᱟᱨ ᱩᱱᱠᱩ ᱜᱮ ᱤᱧ ᱜᱩᱨᱩ, ᱚᱸᱰᱮ ᱠᱷᱚᱱ ᱜᱤᱧ ᱪᱮᱫ ᱤᱫᱤ ᱠᱮᱜᱼᱟ᱾ ᱢᱟᱱᱮ ᱪᱮᱫᱚᱜ ᱨᱮ ᱤᱧᱟᱹᱜ ᱟᱹᱰᱤ ᱵᱷᱩᱠ ᱠᱚ ᱢᱮᱱ ᱫᱚ, ᱚᱱᱟ ᱜᱮ ᱨᱮᱸᱜᱮᱡ ᱤᱭᱟᱹ ᱛᱮᱜᱮ ᱱᱟᱦᱟᱜ ᱤᱧ ᱡᱚᱛᱚ ᱟᱪᱪᱷᱟ, ᱟᱢ ᱱᱩᱱᱟᱹᱜ ᱱᱚᱜᱼᱚᱭ ᱯᱷᱤᱞᱢ ᱮᱢ ᱠᱚᱨᱟᱣ ᱠᱟᱫᱟ, ᱮᱞᱵᱟᱢ ᱮᱢ ᱠᱚᱨᱟᱣ ᱠᱟᱫᱟ, ᱟᱨ ᱥᱚᱨᱴ ᱯᱷᱤᱞᱢ ᱮᱢ ᱠᱚᱨᱟᱣ ᱠᱟᱫᱟ, ᱛᱚ ᱱᱚᱣᱟ ᱨᱮ ᱚᱱᱠᱟᱱ ᱮᱣᱟᱨᱰ ᱥᱮ ᱚᱱᱠᱟᱱ ᱡᱟᱦᱟᱱᱟᱜ ᱜᱮ ᱥᱤᱨᱯᱟᱹ? ᱥᱤᱨᱯᱟᱹ ᱫᱚ ᱱᱟᱦᱟᱜ, ᱥᱚᱢᱢᱟᱱ ᱢᱟ ᱟᱹᱰᱤ ᱜᱟᱱ ᱜᱤᱧ ᱧᱟᱢ ᱠᱮᱜᱼᱟ, ᱟᱨ ᱵᱮᱥᱴ ᱮᱰᱤᱴᱚᱨ ᱨᱮᱱᱟᱜ ᱥᱤᱨᱯᱟᱹ ᱯᱨᱚᱛᱷᱚᱢ ᱵᱟᱨᱤᱧ ᱧᱟᱢ ᱞᱮᱫᱟ᱾ ᱟᱨ ᱱᱚᱣᱟ ᱡᱚᱜᱚᱛ ᱨᱮ ᱤᱧ ᱠᱷᱟᱹᱞᱤ ᱰᱟᱭᱨᱮᱠᱴᱚᱨ ᱡᱮ ᱦᱤᱨᱳ ᱮᱠᱞᱟ ᱫᱚ ᱵᱟᱝ ᱜᱮ, ᱠᱮᱢᱮᱨᱟ, ᱮᱰᱤᱴᱤᱝ, ᱟᱨᱦᱚᱸ ᱢᱚᱴᱟᱢᱩᱴᱤ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱚᱱᱟ ᱡᱚᱛᱚ ᱜᱮ ᱮᱠᱴᱩ ᱵᱮᱥᱤᱠ ᱱᱚᱞᱮᱡᱽ ᱤᱧ ᱦᱟᱛᱟᱣ ᱠᱮᱜᱼᱟ᱾ ᱪᱮᱫᱟᱜ ᱥᱮ ᱢᱤᱫᱴᱮᱱ ᱰᱟᱭᱨᱮᱠᱴᱚᱨ ᱡᱩᱫᱤ ᱡᱚᱛᱚᱱᱟᱜ ᱵᱟᱭ ᱵᱟᱲᱟᱭ ᱠᱟᱜᱼᱟ, ᱮᱱᱠᱷᱟᱱ ᱪᱤᱠᱟᱹᱛᱮ ᱰᱟᱭᱨᱮᱠᱥᱚᱱ ᱮ ᱮᱢ ᱫᱟᱲᱮᱭᱟᱜᱼᱟ? ᱦᱳᱭ, ᱛᱚᱵᱮ ᱪᱚᱞᱚ, ᱵᱷᱟᱹᱜᱤ ᱱᱟ, ᱚᱱᱮ ᱵᱮᱥᱴ ᱮᱰᱤᱴᱚᱨ ᱞᱮᱠᱟᱛᱮ ᱢᱤᱫᱴᱮᱱ ᱥᱤᱨᱯᱟᱹᱧ ᱧᱟᱢ ᱞᱮᱫᱟ᱾ ᱛᱟᱦᱮᱱᱟ ᱟᱵᱚ ᱟᱥᱯᱟᱥ ᱥᱤᱱᱮ ᱮᱣᱟᱨᱰ ᱦᱩᱭᱩᱜᱼᱟ ᱡᱟᱢᱥᱮᱫᱽᱯᱩᱨ ᱨᱮ, ᱟᱹᱰᱤ ᱢᱟᱨᱟᱝ, ᱚᱸᱰᱮ ᱜᱮ 2011 ᱨᱮ ᱯᱨᱚᱛᱷᱚᱢ ᱵᱟᱨ ᱤᱧ ᱧᱟᱢ ᱞᱮᱫᱟ᱾ ᱟᱪᱪᱷᱟ, ᱱᱚᱜᱼᱚᱭ ᱜᱟᱞᱣᱟᱱ ᱵᱤᱨ ᱱᱩᱱᱟᱹᱜ ᱡᱮ ᱦᱚᱲ ᱠᱚ ᱠᱩᱥᱤᱭᱟᱜ ᱠᱟᱱᱟ ᱟᱨ ᱱᱩᱱᱟᱹᱜ ᱤᱭᱟᱹ ᱠᱟᱱᱟ, ᱦᱤᱴ ᱠᱟᱱᱟ, ᱛᱟᱦᱚᱞᱮ ᱱᱚᱣᱟ ᱯᱷᱤᱞᱢ ᱠᱚᱫᱚ ᱚᱠᱟ ᱚᱠᱟ ᱡᱟᱭᱜᱟ ᱠᱚᱨᱮ ᱞᱟᱜᱟᱜ ᱠᱟᱱᱟ? ᱱᱤᱛᱚᱝ ᱡᱟᱦᱟᱸ ᱞᱮᱠᱟ ᱱᱟᱦᱟᱜ ᱟᱨ ᱟᱞᱮ ᱫᱚ ᱪᱮᱫ ᱞᱮᱠᱟ ᱠᱟᱛᱮ ᱞᱮ ᱧᱮᱞᱟ ᱱᱚᱣᱟ? ᱦᱳᱭ, ᱱᱚᱜᱼᱚᱭ ᱱᱟᱦᱟᱜ ᱯᱨᱚᱛᱷᱚᱢ ᱟᱵᱚ ᱥᱤᱱᱮᱢᱟ ᱠᱟᱱᱟ ᱡᱟᱦᱟᱸ ᱫᱚ ᱭᱩᱯᱷᱳ ᱛᱤᱧ ᱨᱤᱞᱤᱡᱮᱜᱼᱟ᱾ ᱟᱫᱚ ᱭᱩᱯᱷᱳ ᱨᱮ ᱨᱤᱞᱤᱡᱽ ᱨᱮᱱᱟᱜ ᱠᱤᱪᱷᱩ ᱜᱟᱱ ᱠᱟᱹᱢᱤ ᱠᱚ ᱵᱟᱧᱪᱟᱣ ᱟᱠᱟᱱ ᱜᱮ ᱛᱤᱧᱟ᱾ ᱪᱮᱫᱟᱜ ᱥᱮ ᱭᱩᱯᱷᱳ ᱮᱠᱞᱟ ᱫᱚ ᱵᱟᱝ, ᱱᱤᱛᱚᱜ ᱫᱚ ᱠᱤᱭᱩᱵᱽ ᱨᱤᱧ ᱨᱤᱞᱤᱡᱮᱜᱼᱟ, ᱢᱟᱱᱮ ᱭᱩᱯᱷᱳ ᱟᱨ ᱠᱤᱭᱩᱵᱽ᱾ ᱟᱨ ᱱᱚᱣᱟ ᱫᱚ ᱵᱟᱨᱭᱟ ᱚᱱᱠᱟᱱ ᱱᱮᱴᱣᱟᱨᱠ ᱠᱟᱱᱟ, ᱡᱟᱦᱟᱸ ᱫᱚ ᱱᱟᱦᱟᱜ ᱟᱵᱚ ᱴᱤᱵᱷᱤ ᱠᱚ ᱵᱟᱵᱚᱱ ᱧᱮᱞᱮᱜᱼᱟ, ᱡᱤ ᱴᱤᱵᱷᱤ, ᱥᱳᱱᱤ ᱴᱤᱵᱷᱤ, ᱚᱱᱠᱟ ᱜᱮ ᱱᱟᱦᱟᱜ ᱱᱚᱣᱟ ᱦᱚᱸ ᱠᱤᱭᱩᱵᱽ ᱭᱩᱯᱷᱳ ᱢᱤᱫᱴᱟᱝ ᱱᱮᱴᱣᱟᱨᱠ ᱠᱟᱱᱟ, ᱡᱟᱦᱟᱸ ᱫᱚ ᱥᱤᱱᱮᱢᱟ ᱱᱮᱴᱣᱟᱨᱠ ᱠᱚ ᱢᱮᱱᱟ᱾ ᱟᱨ ᱚᱱᱟ ᱛᱷᱨᱩ ᱜᱮ ᱜᱚᱴᱟ ᱯᱟᱲᱟ ᱱᱚᱣᱟ ᱯᱷᱤᱞᱢ ᱫᱚ ᱩᱫᱩᱜᱚᱜᱼᱟ᱾ ᱛᱚᱵᱮ ᱱᱟᱦᱟᱜ ᱡᱩᱫᱤ ᱭᱩᱯᱷᱳ ᱟᱨ ᱠᱤᱭᱩᱵᱽ ᱨᱮ ᱰᱚᱵᱚᱞ ᱰᱟᱞᱟᱣ ᱮᱱᱟ, ᱮᱱᱠᱷᱟᱱ ᱥᱟᱛᱴᱤ ᱥᱴᱮᱴ ᱤᱧᱟᱹᱜ ᱴᱟᱨᱜᱮᱴ ᱨᱮ ᱢᱮᱱᱟᱜᱼᱟ᱾ ᱟᱨ ᱡᱟᱦᱟᱸ ᱨᱮᱫᱚ ᱢᱚᱴᱟᱢᱩᱴᱤ ᱤᱧ ᱟᱵᱚ ᱡᱷᱟᱲᱠᱷᱚᱸᱰ ᱟᱨ ᱱᱚᱰᱮ ᱵᱮᱝᱜᱚᱞ ᱫᱚ ᱱᱟᱜ ᱤᱧ ᱴᱟᱪ ᱟᱠᱟᱫ ᱜᱮᱭᱟ, ᱟᱨ ᱵᱟᱹᱠᱤ ᱢᱚᱬᱮ ᱜᱚᱴᱮᱡ ᱥᱴᱮᱴ ᱟᱨᱤᱧ ᱴᱟᱪᱟ᱾ ᱟᱪᱪᱷᱟ᱾ ᱟᱨ ᱡᱟᱦᱟᱸ ᱞᱮᱠᱟ ᱰᱤᱢᱟᱱᱰ ᱦᱤᱡᱩᱜ ᱠᱟᱱᱟ, ᱟᱥᱚᱞ ᱟᱵᱚᱣᱟᱜ ᱯᱩᱨᱟᱹ ᱢᱟᱨᱠᱮᱴᱤᱝ ᱰᱤᱥᱴᱨᱤᱵᱤᱭᱩᱴᱚᱨ ᱴᱷᱮᱱ ᱱᱤᱨᱵᱷᱚᱨ ᱛᱟᱦᱮᱱᱟ᱾ ᱟᱨ ᱰᱤᱥᱴᱨᱤᱵᱤᱭᱩᱴᱚᱨ ᱠᱚ ᱱᱚᱝᱠᱟᱱᱟᱠᱚ, ᱥᱮ ᱡᱩᱫᱤ ᱢᱟᱨᱟᱝ ᱟᱨᱴᱤᱥᱴ ᱟᱜ ᱯᱷᱤᱞᱢ ᱵᱟᱝ ᱠᱟᱱᱟ, ᱡᱟᱦᱟᱸ ᱞᱮᱠᱟ ᱰᱤᱥᱴᱨᱤᱵᱤᱭᱩᱴᱚᱨ ᱠᱚᱫᱚ ᱪᱮᱫ ᱠᱚ ᱪᱤᱠᱟᱹᱭᱟ ᱥᱮ, ᱥᱟᱞᱢᱟᱱ ᱠᱷᱟᱱ, ᱥᱟᱦᱨᱩᱠᱷ ᱠᱷᱟᱱ, ᱟᱢᱤᱨ ᱠᱷᱟᱱ, ᱢᱟᱨᱟᱝ ᱢᱟᱨᱟᱝ ᱵᱚᱞᱤᱣᱩᱰ ᱥᱴᱟᱨ ᱜᱮᱠᱚ ᱴᱷᱤᱠᱟᱹ ᱠᱮᱫ ᱠᱚᱣᱟ᱾ ᱟᱵᱚ ᱥᱟᱱᱛᱟᱲ ᱥᱴᱟᱨ ᱢᱟ ᱵᱟᱠᱚ ᱴᱷᱤᱠᱟᱹ ᱠᱮᱫ ᱠᱚᱣᱟ᱾ ᱮᱱᱠᱷᱟᱱ ᱡᱚᱵ ᱤᱧ ᱞᱟᱹᱭ ᱟᱠᱚ ᱠᱟᱱᱟ ᱡᱮ ᱭᱩᱯᱷᱳ ᱨᱮ ᱟᱹᱞᱤᱧᱟᱜ ᱥᱟᱱᱛᱟᱲ ᱥᱤᱱᱮᱢᱟ ᱦᱤᱡᱩᱜ ᱠᱟᱱᱟ, ᱛᱚᱵᱮ ᱩᱱᱠᱩ ᱦᱚᱸᱠᱚ ᱦᱟᱦᱟᱲᱟᱜ ᱠᱟᱱᱟ, "ᱤᱥᱠᱟ ᱠᱟᱦᱟᱸ ᱢᱟᱨᱠᱮᱴᱤᱝ ᱦᱮ?" ᱚᱱᱠᱟ ᱠᱚ ᱢᱤᱛᱟᱹᱧ ᱠᱟᱱᱟ᱾ ᱛᱚ ᱠᱷᱮᱨ ᱩᱱᱠᱩ ᱵᱩᱡᱷᱟᱹᱣ ᱦᱩᱭᱩᱜ ᱠᱟᱱᱟ ᱥᱮ ᱟᱞᱮ ᱫᱚ ᱚᱱᱮ ᱥᱟᱱᱛᱟᱲ ᱵᱮᱞᱴ ᱡᱟᱦᱟᱸ ᱨᱮ, ᱚᱸᱰᱮ ᱜᱮ ᱱᱟᱜ ᱱᱚᱣᱟ ᱯᱷᱤᱞᱢ ᱞᱟᱜᱟᱣᱮᱜᱼᱟ᱾ ᱛᱚ ᱩᱱᱠᱩ ᱢᱤᱫᱴᱟᱝ ᱵᱷᱟᱹᱜᱤ ᱠᱚ ᱠᱟᱹᱢᱤᱭᱮᱜᱼᱟ ᱡᱮ ᱡᱟᱦᱟᱸ ᱡᱟᱦᱟᱸ ᱡᱟᱭᱜᱟ ᱟᱵᱚ ᱥᱟᱱᱛᱟᱲ ᱵᱮᱞᱴ ᱢᱮᱱᱟᱜᱼᱟ, ᱚᱸᱰᱮ ᱨᱮᱱ ᱰᱤᱥᱴᱨᱤᱵᱤᱭᱩᱴᱚᱨ ᱪᱮ ᱰᱟᱭᱨᱮᱠᱴ ᱩᱱᱠᱩ ᱡᱟᱦᱟᱸᱭ ᱦᱚᱞ ᱥᱤᱱᱮᱢᱟ ᱢᱟᱹᱞᱤᱠ, ᱵᱩᱠᱟᱨ, ᱟᱨ ᱩᱱᱠᱩ ᱥᱟᱶ ᱱᱟᱦᱟᱜ ᱠᱚ ᱠᱚᱱᱴᱮᱠᱴ ᱦᱚᱪᱚᱧ ᱠᱟᱱᱟ᱾ ᱟᱨ ᱡᱟᱦᱟᱸ ᱡᱟᱦᱟᱸ ᱡᱟᱭᱜᱟ ᱨᱮ ᱟᱵᱚ ᱥᱟᱱᱛᱟᱲ ᱠᱚ ᱢᱮᱱᱟᱜ ᱠᱚᱣᱟ, ᱚᱱᱟ ᱥᱤᱱᱮᱢᱟ ᱦᱚᱞ ᱠᱚᱨᱮᱱᱟᱜ ᱩᱫᱩᱜ ᱨᱮᱱᱟᱜ ᱤᱧ ᱪᱮᱥᱴᱟᱭᱮᱫᱼᱟ᱾ ᱟᱨ ᱠᱤᱭᱩᱵᱽ ᱟᱨ ᱭᱩᱯᱷᱳ ᱨᱮᱫᱚ ᱯᱨᱚᱛᱷᱚᱢ ᱵᱟᱨ ᱟᱵᱚ ᱥᱟᱱᱛᱟᱲ ᱥᱤᱱᱮᱢᱟ ᱢᱟᱱᱮ ᱯᱷᱩᱞ ᱠᱳᱣᱟᱞᱤᱴᱤ ᱛᱮᱵᱚ ᱧᱮᱞ ᱫᱟᱲᱮᱭᱟᱜᱼᱟ᱾ ᱟᱨ ᱡᱟᱦᱟᱸ ᱞᱮᱠᱟ ᱢᱟᱱᱮ 5.1, ᱢᱟᱱᱮ ᱵᱟᱝ ᱥᱟᱨᱟᱣᱩᱱᱰᱤᱝ ᱥᱟᱣᱩᱱᱰ ᱦᱤᱡᱩᱜᱼᱟ, ᱛᱟᱭᱚᱢ ᱠᱷᱚᱱ ᱦᱚᱸ ᱥᱟᱣᱩᱱᱰ ᱦᱤᱡᱩᱜ ᱠᱟᱱᱟ, ᱢᱟᱲᱟᱝ ᱠᱷᱚᱱ ᱦᱚᱸ, ᱚᱱᱟ ᱯᱩᱨᱟᱹ ᱱᱚᱣᱟ ᱯᱷᱤᱞᱢ ᱨᱮ ᱚᱱᱟ ᱠᱳᱣᱟᱞᱤᱴᱤ ᱢᱮᱱᱟᱜᱼᱟ᱾ ᱡᱟᱦᱟᱸ ᱛᱤᱥ ᱱᱟᱜ ᱭᱩᱯᱷᱳ ᱟᱨ ᱠᱤᱭᱩᱵᱽ ᱵᱟᱞᱟ ᱠᱳᱣᱟᱞᱤᱴᱤ ᱵᱚᱱ ᱧᱮᱞᱟ ᱥᱮ, ᱛᱚᱵᱮ ᱴᱷᱤᱠᱟᱹᱭᱟ ᱥᱮ, ᱦᱮᱸ, ᱟᱵᱚᱣᱟᱜ ᱯᱷᱤᱞᱢ ᱡᱟᱦᱟᱸ ᱱᱟᱦᱟᱜ ᱵᱚᱞᱤᱣᱩᱰ ᱠᱷᱚᱱ ᱫᱚ ᱵᱟᱭ ᱠᱚᱢᱟ᱾ ᱟᱨ ᱚᱱᱟᱜᱤᱧ ᱪᱮᱥᱴᱟ ᱟᱠᱟᱫ, ᱠᱷᱟᱹᱞᱤ ᱚᱱᱮ ᱵᱟᱹᱧ ᱢᱮᱱ ᱠᱮᱭᱟ, ᱤᱧ ᱨᱮᱱ ᱰᱤᱥᱴᱨᱤᱵᱤᱭᱩᱴᱚᱨ, ᱵᱩᱠᱟᱨ ᱟᱨ ᱱᱩᱠᱩ ᱥᱟᱶ ᱜᱮ ᱱᱟᱦᱟᱜ ᱠᱚᱱᱴᱮᱠᱴ ᱠᱚ ᱱᱤᱛᱚᱝ ᱵᱟᱹᱭ ᱵᱟᱹᱭ ᱛᱤᱧ ᱠᱚᱱᱴᱮᱠᱴ ᱤᱫᱤᱭᱮᱫᱼᱟ᱾ ᱟᱨ ᱢᱩᱪᱟᱹᱫ ᱨᱮ ᱪᱮᱫ ᱪᱤᱠᱟ ᱦᱩᱭᱮᱱᱟ, ᱚᱱᱟ OTT ᱨᱮ ᱠᱚᱱᱴᱮᱠᱴ ᱠᱟᱫᱤᱧ ᱜᱮᱭᱟ᱾ ᱟᱨ ᱢᱩᱪᱟᱹᱫ ᱨᱮ ᱱᱟᱦᱟᱜ OTT platform ᱨᱮᱵᱚᱱ ᱧᱮᱞ ᱫᱟᱲᱮᱭᱟᱜᱼᱟ ᱚᱱᱟ ᱯᱷᱤᱞᱢ᱾ ᱛᱟᱦᱚᱞᱮ ᱦᱚᱭᱛᱳ ᱱᱚᱜᱼᱚᱭ ᱪᱤᱱᱛᱟᱹ ᱵᱷᱟᱵᱽᱱᱟ ᱪᱮᱫ? ᱱᱤᱛᱚᱜ ᱟᱨᱦᱚᱸ ᱱᱟᱣᱟ ᱡᱟᱦᱟᱱᱟᱜ ᱚᱱᱠᱟᱱ ᱪᱤᱱᱛᱟᱹ ᱵᱷᱟᱵᱽᱱᱟ ᱠᱟᱫᱟ ᱡᱮ ᱟᱨᱦᱚᱸ ᱱᱚᱝᱠᱟᱧ ᱢᱤᱫᱴᱟᱝ ᱵᱚᱱ ᱛᱮᱭᱟᱨᱟ? ᱦᱳᱭ, ᱱᱚᱣᱟ ᱯᱷᱤᱞᱢ ᱛᱮᱭᱟᱨ ᱯᱚᱨᱮ ᱱᱟᱦᱟᱜ ᱟᱹᱰᱤ ᱜᱟᱱ ᱯᱨᱚᱰᱭᱩᱥᱟᱨ ᱠᱚ ᱠᱚᱱᱴᱮᱠᱴ ᱨᱮᱠᱚ ᱦᱤᱡᱩᱜ ᱠᱟᱱᱟ᱾ ᱢᱟᱱᱮ ᱟᱠᱚ ᱦᱚᱸ ᱢᱟᱲᱟᱝ ᱢᱟ ᱵᱟᱠᱚ ᱯᱟᱹᱛᱭᱟᱹᱜ ᱠᱟᱱ ᱛᱟᱦᱮᱱᱟ ᱥᱮ ᱟᱵᱚ ᱥᱟᱱᱛᱟᱲ ᱥᱤᱱᱮᱢᱟ ᱦᱚᱸ ᱪᱮᱫ ᱵᱚᱞᱤᱣᱩᱰ ᱞᱮᱠᱟ ᱵᱚ ᱛᱮᱭᱟᱨ ᱫᱟᱲᱮᱭᱟᱜᱼᱟ᱾ ᱟᱫᱚ ᱱᱤᱛᱚᱝ ᱜᱟᱞᱣᱟᱱ ᱵᱤᱨ ᱧᱮᱞ ᱠᱟᱛᱮ ᱡᱚᱛᱚ ᱦᱚᱲᱟᱜ ᱢᱟᱱᱮ ᱥᱟᱦᱚᱥ ᱵᱟᱲᱦᱟᱣ ᱮᱱᱟ, ᱟᱨ ᱤᱧᱟᱹᱜ ᱦᱚᱸ ᱥᱟᱦᱚᱥ ᱵᱟᱲᱦᱟᱣ ᱮᱱᱟ ᱥᱮ ᱟᱵᱚ ᱢᱟᱱᱮ ᱢᱟᱨᱟᱝ ᱥᱤᱱᱮᱢᱟ ᱵᱚ ᱛᱮᱭᱟᱨ ᱫᱟᱲᱮᱭᱟᱜ ᱜᱮᱭᱟ᱾ ᱛᱚ ᱪᱮᱫ ᱦᱚᱸ ᱵᱟᱝ, ᱱᱤᱛᱚᱝ ᱟᱹᱰᱤ ᱜᱟᱱ ᱥᱴᱳᱨᱤᱧ ᱧᱟᱢ ᱟᱠᱟᱫᱼᱟ᱾ ᱟᱫᱚ ᱵᱟᱨᱭᱟ ᱯᱮᱭᱟ ᱥᱴᱳᱨᱤ ᱢᱮᱱᱟᱜᱼᱟ ᱡᱟᱦᱟᱸ ᱫᱚ ᱱᱤᱛᱚᱝ ᱫᱚ ᱵᱟᱹᱧ ᱩᱪᱷᱟᱹᱱ ᱫᱟᱲᱮᱭᱟᱜᱼᱟ, ᱪᱮᱫᱟᱜ ᱥᱮ ᱡᱚᱵ ᱛᱟᱠ ᱚᱱᱟ ᱫᱷᱟᱨᱟᱛᱟᱞ ᱨᱮ ᱵᱟᱹᱧ ᱟᱬᱜᱚᱱᱟ, ᱛᱟᱵ ᱛᱟᱠ ᱚᱱᱟ ᱥᱤᱱᱮᱢᱟ ᱨᱮᱱᱟᱜ ᱫᱚ ᱱᱟᱦᱟᱜ ᱵᱟᱹᱧ ᱪᱷᱟᱹᱴᱭᱟᱹᱨ ᱫᱟᱲᱮᱭᱟᱜᱼᱟ᱾ ᱟᱫᱚ ᱱᱮᱠᱥᱴ ᱯᱨᱚᱡᱮᱠᱴ ᱫᱚ ᱱᱟᱦᱟᱜ ᱟᱯᱮ ᱯᱩᱨᱟᱹ ᱵᱚᱞᱤᱣᱩᱰ ᱞᱮᱠᱟ ᱜᱮ ᱱᱟᱦᱟᱜ ᱯᱮ ᱧᱮᱞᱟ᱾ ᱦᱮᱸ᱾ ᱚᱱᱟ ᱠᱟᱹᱢᱤ ᱪᱟᱞᱟᱜ ᱠᱟᱱᱟ ᱱᱤᱛᱚᱜ᱾ ᱚᱱᱠᱟ ᱜᱮ ᱦᱩᱭᱩᱜ ᱛᱟᱵᱚᱱ ᱢᱟ᱾ ᱟᱨ ᱱᱤᱛᱚᱜ ᱱᱟᱣᱟ ᱱᱟᱣᱟ ᱟᱵᱚᱨᱮᱱ ᱜᱤᱫᱽᱨᱟᱹ ᱠᱚ ᱨᱟᱠᱟᱵ ᱠᱟᱱ ᱛᱟᱵᱚᱱᱟ ᱱᱚᱜᱼᱚᱭ, ᱟᱨ ᱡᱷᱚᱛᱚ ᱨᱮᱜᱮ ᱟᱹᱰᱤ ᱵᱮᱥ ᱠᱚ ᱚᱵᱷᱤᱱᱚᱭᱮᱫᱟ ᱟᱨ ᱟᱹᱰᱤ ᱵᱷᱟᱹᱞᱤ ᱠᱚ ᱠᱚᱨᱟᱣ ᱮᱫᱟ᱾ ᱛᱚ ᱱᱩᱠᱩ ᱟᱵᱚ ᱱᱟᱣᱟ ᱜᱤᱫᱽᱨᱟᱹ ᱪᱮᱫ ᱞᱮᱠᱟ ᱠᱟᱛᱮ ᱢᱮᱥᱮᱡᱽ ᱮᱢ ᱮᱢᱟ ᱠᱚᱣᱟ, ᱪᱮᱫ ᱢᱮᱥᱮᱡᱽ ᱮᱢ ᱮᱢᱟ ᱠᱚᱣᱟ? ᱡᱟᱦᱟᱸ ᱞᱮᱠᱟ ᱥᱮ ᱡᱚᱛᱚ ᱯᱮᱨᱮᱱᱴᱥ ᱜᱮᱠᱚ ᱟᱥᱟᱭᱟ ᱡᱮ ᱟᱵᱚᱨᱮᱱ ᱜᱤᱫᱽᱨᱟᱹ ᱡᱟᱦᱟᱸ ᱢᱤᱫᱴᱟᱝ ᱵᱷᱟᱹᱜᱤ ᱡᱟᱭᱜᱟ ᱨᱮ ᱪᱟᱞᱟᱜ ᱢᱟ, ᱰᱚᱠᱴᱚᱨ, ᱤᱧᱡᱤᱱᱤᱭᱟᱨ ᱮ ᱛᱮᱭᱟᱨᱚᱜ ᱢᱟ, ᱪᱮ ᱴᱤᱪᱟᱨ ᱮ ᱛᱮᱭᱟᱨᱚᱜ ᱢᱟ᱾ ᱟᱨ ᱥᱤᱱᱮᱢᱟ ᱞᱟᱭᱤᱱ ᱫᱚ ᱦᱟᱸᱜ ᱠᱟᱹᱴᱤᱡ ᱚᱱᱠᱟᱱ ᱡᱟᱭᱜᱟ ᱠᱟᱱᱟ ᱡᱟᱦᱟᱸ ᱨᱮᱫᱚ ᱦᱚᱲᱟᱜ ᱯᱟᱹᱛᱭᱟᱹᱣ ᱟᱹᱰᱤ ᱠᱚᱢ ᱢᱮᱱᱟᱜᱼᱟ᱾ ᱠᱚᱢ ᱢᱮᱱᱟᱜᱼᱟ᱾ ᱪᱮᱫᱟᱜ ᱥᱮ ᱱᱚᱣᱟ ᱜᱞᱮᱢᱟᱨᱥ ᱞᱟᱭᱤᱯᱷ ᱠᱟᱱᱟ, ᱠᱚᱲᱟ ᱠᱩᱲᱤ ᱢᱤᱫ ᱥᱟᱶ ᱠᱚ ᱛᱟᱦᱮᱱᱟ᱾ ᱛᱚ ᱦᱚᱲᱟᱜ ᱯᱟᱹᱛᱭᱟᱹᱣ ᱱᱚᱣᱟ ᱢᱮᱱᱟᱜᱼᱟ ᱥᱮ ᱱᱚᱣᱟ ᱫᱚ ᱠᱷᱟᱨᱟᱯ ᱡᱟᱭᱜᱟ ᱠᱟᱱᱟ᱾ ᱛᱚᱵᱮ ᱴᱷᱤᱠ ᱜᱮᱭᱟ, ᱱᱚᱣᱟ ᱡᱟᱭᱜᱟ ᱱᱤᱛᱚᱝ ᱟᱞᱮ ᱞᱮ ᱪᱮᱥᱴᱟᱭᱟ ᱥᱮ ᱢᱤᱫᱴᱟᱝ ᱵᱮᱥ ᱢᱚᱱᱮ ᱠᱟᱛᱮ ᱜᱮᱠᱚ ᱦᱚᱲ ᱠᱚ ᱧᱮᱞ ᱢᱟ᱾ ᱪᱮᱫᱟᱜ ᱥᱮ ᱵᱚᱞᱤᱣᱩᱰ ᱨᱮ ᱱᱚᱣᱟ ᱛᱮᱜᱮ ᱩᱱᱟᱹᱜ ᱢᱟᱨᱟᱝ ᱠᱨᱳᱲ ᱠᱨᱳᱲ ᱴᱟᱠᱟ ᱠᱚ ᱠᱟᱢᱟᱣᱮᱫᱟ᱾ ᱛᱚ ᱱᱚᱣᱟ ᱞᱟᱭᱤᱱ ᱨᱮᱦᱚᱸ ᱡᱟᱦᱟᱸᱭ ᱜᱤᱫᱽᱨᱟᱹ ᱠᱚ ᱡᱩᱫᱤ ᱠᱮᱨᱤᱭᱟᱨ ᱛᱮᱭᱟᱨ ᱥᱟᱱᱟᱭᱮᱫ ᱠᱚᱣᱟ, ᱮᱱᱠᱷᱟᱱ ᱥᱚᱛ ᱢᱚᱱᱮ ᱟᱛᱮ ᱠᱚ ᱦᱤᱡᱩᱜ ᱢᱟ, ᱵᱮᱥ ᱢᱚᱱᱮ ᱟᱛᱮ ᱠᱚ ᱠᱟᱹᱢᱤ ᱢᱟ᱾ ᱢᱟᱱᱮ ᱟᱯᱮ ᱠᱟᱹᱢᱤ ᱨᱮ ᱫᱷᱮᱭᱟᱱ ᱮᱢ ᱯᱮ, ᱡᱚᱛᱚᱱᱟᱜ ᱥᱟᱠᱥᱮᱥᱚᱜᱼᱟ᱾ ᱟᱨ ᱤᱧᱟᱹᱜ ᱫᱚ ᱱᱚᱣᱟ ᱜᱮ ᱢᱮᱱ ᱜᱮ ᱥᱮ ᱟᱵᱚᱣᱟᱜ ᱡᱚᱛᱚ ᱞᱟᱭᱤᱱ ᱜᱮ ᱟᱹᱰᱤ ᱱᱟᱯᱟᱭ ᱥᱚᱨᱮᱥ ᱠᱟᱹᱢᱤ ᱠᱟᱱᱟ᱾ ᱟᱨ ᱡᱩᱫᱤ ᱢᱚᱱᱮ ᱞᱟᱜᱟᱣ ᱟᱠᱟᱱ ᱠᱷᱟᱱ ᱫᱚ ᱟᱨ ᱡᱚᱛᱚᱱᱟᱜ ᱜᱮ ᱱᱤᱛᱚᱜ ᱫᱚ ᱟᱹᱰᱤ ᱜᱟᱱ ᱜᱮᱵᱚᱱ ᱞᱟᱦᱟ ᱦᱤᱡᱩᱜ ᱠᱟᱱᱟ᱾ ᱦᱳᱭ, ᱦᱳᱭ᱾ ᱟᱨ ᱞᱟᱦᱟᱜ ᱢᱟᱵᱚᱱ ᱟᱵᱚ, ᱡᱟᱦᱟᱸ ᱛᱤᱱᱟᱹᱜ ᱢᱮᱱᱟᱜ ᱵᱚᱱᱟ, ᱚᱱᱠᱟ ᱜᱮ ᱟᱨᱦᱚᱸ ᱚᱞᱚᱜ ᱯᱟᱲᱦᱟᱣ ᱛᱮᱦᱚᱸ ᱵᱚᱱ ᱞᱟᱦᱟᱜ ᱢᱟ᱾ ᱡᱷᱚᱛᱚ ᱛᱮᱵᱚᱱ ᱞᱟᱦᱟ ᱞᱮᱱᱠᱷᱟᱱ ᱟᱵᱚ ᱱᱚᱣᱟ ᱠᱚ ᱠᱟᱹᱢᱤ ᱨᱮ ᱢᱟᱱᱮ ᱵᱟᱵᱚᱱ ᱟᱴᱚᱠᱚᱜᱼᱟ ᱯᱚᱨᱚᱵᱚᱨᱛᱤ ᱠᱟᱞ ᱨᱮ᱾ ᱦᱳᱭ᱾ ᱞᱟᱦᱟ ᱤᱫᱤᱜ ᱟᱵᱚᱱ ᱟᱨᱦᱚᱸ᱾ ᱦᱳᱭ, ᱚᱱᱟ ᱜᱮ ᱱᱟᱦᱟᱜ ᱤᱧᱤᱧ ᱪᱮᱥᱴᱟ ᱟᱠᱟᱫ ᱡᱮ ᱟᱵᱚ ᱥᱟᱱᱛᱟᱲ ᱥᱤᱱᱮᱢᱟ ᱪᱤᱠᱟᱹᱛᱮ ᱜᱚᱴᱟ ᱫᱩᱱᱤᱭᱟᱹ ᱦᱚᱲ ᱠᱚ ᱧᱮᱞ ᱢᱟ᱾ ᱧᱮᱞ ᱢᱟ᱾ ᱡᱟᱦᱟᱸ ᱞᱮᱠᱟ ᱥᱟᱣᱩᱛᱷ ᱯᱷᱤᱞᱢ, ᱵᱟᱝᱞᱟ ᱯᱷᱤᱞᱢ, ᱳᱰᱤᱭᱟ ᱯᱷᱤᱞᱢ, ᱵᱤᱦᱟᱨᱤ ᱯᱷᱤᱞᱢ, ᱟᱵᱚ ᱢᱟᱱᱮ ᱟᱥᱯᱟᱥ ᱨᱮᱱ ᱠᱟᱱ ᱜᱮᱭᱟ ᱠᱚ ᱡᱚᱛᱚ᱾ ᱩᱱᱠᱩ ᱦᱚᱸ ᱠᱚ ᱰᱮᱵᱷᱞᱚᱯ ᱠᱮᱫᱟ, ᱛᱚᱵᱮ ᱟᱵᱚ ᱥᱟᱱᱛᱟᱲ ᱪᱮᱫᱟᱜ ᱵᱟᱵᱚ ᱰᱮᱵᱷᱞᱚᱯᱟ? ᱦᱮᱸ, ᱚᱱᱠᱟ ᱜᱮ ᱱᱤᱛᱚᱝ ᱱᱟᱦᱟᱜ ᱤᱧᱟᱹᱜ ᱠᱟᱹᱢᱤ ᱤᱧ ᱠᱩᱨᱩᱢᱩᱴᱩ ᱠᱟᱫᱟ, ᱟᱯᱮᱭᱟᱜ ᱜᱚᱲᱚ ᱠᱚ ᱛᱟᱦᱮᱱᱟ ᱱᱟᱦᱟᱜ᱾ ᱵᱟᱝ, ᱟᱨ ᱫᱚᱨᱥᱚᱠ ᱞᱟᱦᱟ ᱤᱫᱤ ᱛᱟᱵᱚᱱ ᱯᱮ, ᱟᱞᱮ ᱦᱚᱸᱞᱮ ᱞᱟᱹᱭ ᱟᱯᱮ ᱠᱟᱱᱟ᱾ ᱟᱨ ᱟᱵᱚᱨᱮᱱ ᱱᱟᱣᱟ ᱱᱟᱣᱟ ᱜᱤᱫᱽᱨᱟᱹ ᱦᱚᱸ ᱟᱯᱮ ᱦᱚᱸ ᱞᱟᱦᱟᱜ ᱛᱟᱵᱚᱱ ᱯᱮ᱾ ᱟᱨ ᱞᱟᱦᱟ ᱞᱟᱦᱟ ᱛᱮᱜᱮ ᱟᱵᱚ ᱚᱞᱚᱜ ᱯᱟᱲᱦᱟᱣ ᱦᱚᱸ ᱟᱞᱚ ᱯᱮ ᱦᱤᱲᱤᱧ ᱛᱟᱵᱚᱱᱟ᱾ ᱚᱱᱟ ᱛᱮᱦᱚᱸ ᱵᱚᱱ ᱞᱟᱦᱟᱜ ᱢᱟ, ᱛᱚᱵᱮᱭᱮᱱᱟ ᱱᱚᱣᱟ ᱠᱚ ᱠᱟᱹᱢᱤ ᱵᱚᱱ ᱥᱟᱠᱥᱮᱥ ᱫᱟᱲᱮᱭᱟᱜᱼᱟ ᱟᱨ ᱵᱚᱱ ᱞᱟᱦᱟ ᱫᱟᱲᱮᱭᱟᱜᱼᱟ᱾ ᱛᱟᱦᱚᱞᱮ ᱛᱮᱦᱮᱧ ᱫᱚ ᱤᱱᱟᱹᱜ ᱜᱮ᱾ ᱟᱨᱦᱚᱸ ᱯᱚᱨᱮᱛᱮ ᱧᱟᱯᱟᱢ ᱦᱩᱭ ᱞᱮᱱᱠᱷᱟᱱ ᱟᱨᱦᱚᱸ ᱱᱚᱝᱠᱟ ᱱᱟᱣᱟ ᱱᱟᱣᱟ ᱠᱟᱛᱷᱟ ᱟᱢ ᱴᱷᱮᱱ ᱠᱷᱚᱱ ᱞᱮ ᱟᱸᱡᱚᱢᱟ᱾ ᱛᱟᱦᱚᱞᱮ ᱢᱟ ᱛᱮᱦᱮᱧ ᱫᱚ ᱥᱟᱱᱟᱢ ᱠᱚᱜᱮ ᱡᱚᱦᱟᱨ᱾ ᱡᱚᱦᱟᱨ᱾